देखा तुझे तो हो गई दीवानी, पालूं तुझे तो मर ना जाऊं कहीं। खुशनसीबी से मुझे प्यार इतना मिल गया, आज आंचल ही मेरा। ᱦᱤᱱᱫᱤ ᱣᱟᱨᱰ, ᱤᱝᱞᱤᱥ ᱣᱟᱨᱰ ᱟᱨ ᱱᱚᱝᱠᱟ ᱟᱵᱚ ᱥᱟᱱᱛᱟᱲ ᱣᱟᱨᱰ ᱦᱚᱸ ᱤᱧ ᱫᱚ ᱛᱩᱛᱩᱲᱤ ᱫᱷᱟᱨᱟ ᱧᱚᱜ ᱜᱤᱭᱟᱹᱧ ᱥᱮ, ᱵᱟᱹᱧ ᱞᱟᱹᱭ ᱫᱟᱲᱮᱭᱟᱜᱼᱟ ᱩᱱᱟᱹᱜ ᱫᱚ, ᱦᱳᱭ ᱪᱮ᱾ ᱟᱫᱚ ᱚᱱᱟ ᱛᱮᱜᱮ ᱚᱱᱠᱟ ᱢᱟ ᱤᱧ ᱢᱟᱧ ᱨᱚᱲ ᱛᱟᱵᱚᱱ ᱥᱮ, ᱢᱟᱱᱮ ᱠᱷᱚᱱᱮᱭ ᱠᱷᱚᱱᱮᱭ ᱜᱤᱧ ᱨᱚᱲᱟ᱾ ᱟᱨ ᱟᱥᱟᱭᱮᱫ ᱟᱹᱧ ᱟᱨᱦᱚᱸ ᱱᱚᱣᱟ ᱥᱮᱨᱮᱧ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱱᱤᱦᱟᱹᱛ ᱱᱟᱦᱟᱜ ᱛᱟᱵᱚᱱ ᱞᱟᱹᱭ ᱯᱮ ᱱᱚᱣᱟ ᱠᱚᱢᱮᱱᱴ ᱥᱮᱠᱥᱚᱱ ᱨᱮ, ᱦᱳᱭ ᱪᱮ᱾ ᱟᱨ ᱫᱟᱠᱟ ᱵᱟᱹᱧ ᱡᱚᱢ ᱠᱟᱜᱼᱟ, ᱨᱮᱸᱜᱮᱡ ᱤᱧ ᱠᱟᱱᱟ᱾ ᱟᱨ ᱫᱟᱠᱟᱧ ᱡᱚᱢ ᱦᱩᱭ ᱞᱮᱜᱮ, ᱪᱮᱫ ᱠᱚᱧ ᱠᱟᱹᱢᱤᱭᱟ ᱪᱮ, ᱪᱮᱫ ᱵᱟᱝ, ᱟᱹᱰᱤ ᱫᱤᱱ ᱦᱩᱭᱱᱟ ᱵᱟᱲᱜᱮ ᱨᱮᱱᱟᱜ ᱫᱚ ᱱᱤᱛᱚᱜ ᱫᱚ ᱵᱞᱚᱜ ᱵᱟᱹᱧ ᱟᱹᱜᱩ ᱦᱟᱛᱟᱲ ᱛᱟᱵᱚᱱᱟ, ᱦᱳᱭ ᱪᱮ᱾ ᱟᱲᱟᱜ ᱠᱚᱧ ᱨᱚᱦᱚᱭ ᱟᱠᱟᱜᱼᱟ ᱟᱨ ᱮᱨ ᱟᱠᱟᱫ ᱟᱹᱧ ᱟᱲᱟᱜ, ᱚᱱᱟ ᱱᱤᱢ ᱛᱤᱛᱨᱤᱡ ᱤᱭᱟᱹ ᱠᱟᱱᱟ, ᱚᱢᱚᱱ ᱟᱠᱟᱱᱟ᱾ ᱟᱨ ᱵᱟᱲᱟᱭᱟᱯᱮ ᱢᱤᱫᱴᱮᱱ ᱠᱷᱩᱥᱤ ᱠᱟᱛᱷᱟ, ᱵᱤᱞᱟᱹᱛᱤ ᱟᱨ ᱵᱮᱸᱜᱟᱲ ᱢᱟ ᱵᱟᱦᱟᱜ ᱠᱟᱱᱟ᱾ ᱵᱟᱝ, ᱵᱟᱝ, ᱵᱮᱸᱜᱟᱲ ᱫᱚ ᱵᱟᱭ ᱵᱟᱦᱟᱜ ᱠᱟᱱᱟ, ᱵᱤᱞᱟᱹᱛᱤ ᱫᱚ ᱵᱟᱦᱟᱜ ᱠᱟᱱᱟ ᱟᱨ ᱵᱮᱸᱜᱟᱲ ᱫᱚ ᱵᱟᱭ ᱵᱟᱦᱟᱜ ᱠᱟᱱᱟ᱾ ᱤᱧ ᱥᱚᱠᱛᱚ ᱮᱱᱮᱡ ᱥᱟᱱᱟᱧᱟ, ᱠᱤᱱᱛᱩ ᱵᱟᱹᱧ ᱜᱟᱱ ᱫᱟᱲᱮᱭᱟᱜᱼᱟ᱾ ᱚᱱᱟ ᱰᱟᱸᱰᱟ ᱠᱚᱛᱮᱧ ᱵᱟᱹᱧ ᱦᱤᱞᱟᱹᱣ ᱫᱟᱲᱮᱭᱟᱜᱼᱟ᱾ ᱪᱮᱫ ᱞᱮᱠᱟᱨᱮ ᱚᱠᱚᱭ ᱦᱩᱱᱟᱹᱝ ᱢᱤᱫᱴᱟᱝ ᱰᱮᱱᱥ ᱢᱟᱥᱴᱟᱨ ᱛᱟᱦᱮᱱᱟ ᱦᱩᱱᱟᱹᱝ ᱮ ᱪᱮᱫᱤᱧᱟ, ᱮᱱᱮᱡ ᱠᱤᱭᱟᱹᱧ ᱦᱩᱱᱟᱹᱝ᱾ ᱟᱨ ᱞᱩᱥᱩᱫ ᱞᱩᱥᱩᱫ ᱮ ᱦᱚᱭᱮᱜᱼᱟ, ᱦᱤᱸᱥᱤᱫ ᱦᱤᱸᱥᱤᱫ ᱮ ᱦᱚᱭᱮᱜᱼᱟ, ᱦᱤᱸᱥᱤᱫ ᱦᱤᱸᱥᱤᱫ ᱮ ᱦᱚᱭᱮᱜᱼᱟ᱾ ᱵᱟᱦᱨᱮ ᱥᱮᱱ ᱨᱮᱫᱚ ᱵᱞᱚᱜ ᱵᱟᱹᱧ ᱵᱮᱱᱟᱣᱮᱫ ᱛᱟᱵᱚᱱᱟ᱾ ᱛᱮᱦᱮᱧ ᱫᱚ ᱵᱷᱟᱹᱵᱤ ᱠᱮᱫᱟᱹᱧ ᱚᱲᱟᱜ ᱵᱷᱤᱛᱨᱤ ᱨᱮ, ᱪᱟᱨᱤ ᱠᱟᱱᱛᱷᱟ ᱵᱷᱤᱛᱨᱤ ᱨᱮᱜᱮ ᱵᱞᱚᱜ ᱤᱧ ᱵᱮᱱᱟᱣ ᱛᱟᱵᱚᱱᱟ᱾ ᱟᱨ ᱵᱞᱚᱜ ᱫᱚ ᱟᱨ ᱪᱮᱫ ᱤᱧ ᱞᱟᱹᱭᱟ, ᱢᱤᱫᱴᱟᱝ ᱱᱚᱣᱟ ᱫᱚ ᱠᱟᱛᱷᱟ, ᱠᱚᱱᱵᱷᱟᱨᱥᱮᱥᱚᱱ ᱮᱱᱟ ᱯᱮ, ᱠᱚᱱᱵᱷᱟᱨᱥᱮᱥᱚᱱ ᱮᱱᱟ ᱵᱚᱱ ᱟᱯᱮ ᱤᱧ ᱵᱷᱤᱛᱨᱤ ᱨᱮ᱾ ᱟᱨ ᱟᱥᱟᱭᱮᱫ ᱟᱹᱧ ᱟᱹᱰᱤ ᱢᱚᱡᱽ ᱨᱮᱜᱮ ᱢᱮᱱᱟᱜ ᱟᱠᱟᱫ ᱯᱮᱭᱟ ᱟᱯᱮ ᱠᱚᱦᱚᱸ, ᱟᱨ ᱟᱞᱮ ᱦᱚᱸ ᱯᱩᱨᱟᱹ ᱢᱚᱡᱽ ᱨᱮᱜᱮ ᱢᱮᱱᱟᱜ ᱟᱠᱟᱫ ᱞᱮᱭᱟ᱾ ᱟᱞᱮ ᱢᱟ ᱱᱚᱰᱮ ᱢᱟ ᱡᱟᱱᱩᱣᱟᱨᱤ 26, 27 ᱠᱷᱚᱱᱟᱜ ᱟᱨᱟᱢᱵᱷᱚ ᱟᱠᱟᱱᱟ, ᱜᱚᱴᱟ ᱜᱮ ᱰᱷᱟᱹᱵᱩᱞ ᱛᱟᱢᱥᱟ, ᱜᱚᱴᱟ ᱜᱮ ᱪᱚᱠᱤ ᱠᱷᱮᱲᱚ, ᱟᱨᱚ ᱡᱟᱛᱨᱟ ᱠᱚ ᱦᱩᱭᱩᱜᱼᱟ ᱱᱟᱦᱟᱜ᱾ ᱟᱨ ᱦᱳᱭ, ᱟᱹᱰᱤ ᱢᱚᱡᱽ ᱦᱩᱭ ᱟᱠᱟᱱᱟ᱾ ᱦᱚᱞᱟ ᱦᱤᱨᱟᱹᱯᱩᱨ ᱮᱱᱮᱡ ᱨᱮᱫᱚ ᱟᱹᱰᱤ ᱢᱚᱡᱽ ᱦᱩᱭ ᱟᱠᱟᱱᱟ ᱥᱮ, ᱢᱤᱫᱴᱟᱝ ᱠᱚᱲᱟ ᱜᱤᱫᱽᱨᱟᱹ ᱡᱮ ᱟᱹᱰᱤ ᱢᱚᱡᱽ ᱮ ᱮᱱᱮᱡ ᱠᱟᱱ ᱛᱟᱦᱮᱸᱫ ᱚᱲᱟᱜ ᱢᱟᱲᱟᱝ ᱥᱤᱨᱤᱭᱟᱞ ᱨᱮ, ᱦᱳᱭ ᱪᱮ, ᱟᱹᱰᱤ ᱪᱚᱨᱚᱠ ᱮ ᱮᱱᱮᱡ ᱠᱟᱱ ᱛᱟᱦᱮᱸᱫ᱾ ᱟᱫᱚ ᱦᱟᱛᱚᱢ ᱛᱮᱠᱚ ᱠᱚ, ᱵᱟᱹᱦᱩ ᱛᱮᱠᱚ ᱠᱚᱧ ᱞᱟᱹᱭ ᱟᱠᱚ ᱠᱟᱱᱟ, ᱵᱤᱴᱤ ᱛᱮᱠᱚ ᱠᱚᱧ ᱞᱟᱹᱭ ᱟᱠᱚ ᱠᱟᱱᱟ ᱡᱮ ᱩᱱᱤ ᱢᱟᱲᱟᱝ ᱨᱮ ᱠᱚᱲᱟ ᱜᱤᱫᱽᱨᱟᱹ ᱧᱮᱞᱮ ᱯᱮ ᱛᱤᱱᱟᱹᱜ ᱪᱚᱨᱚᱠᱮ ᱞᱩᱦᱩ ᱠᱮᱜᱼᱟ᱾ ᱛᱟᱨᱯᱚᱨᱮ ᱟᱹᱰᱤ ᱪᱚᱨᱚᱠᱮ ᱮᱱᱮᱡ ᱠᱟᱱ ᱛᱟᱦᱮᱸᱫ, ᱟᱡ ᱧᱮᱞᱛᱮ ᱟᱞᱮ ᱟᱹᱰᱤ ᱞᱮ ᱮᱱᱡᱚᱭᱮᱫ ᱛᱟᱦᱮᱸᱫ ᱞᱮ, ᱢᱮᱱᱟ ᱦᱩᱰᱤᱧ ᱦᱩᱰᱤᱧ ᱠᱚᱲᱟ ᱜᱤᱫᱽᱨᱟᱹ ᱱᱤᱱᱟᱹᱜ ᱫᱷᱚᱯᱚᱲ ᱫᱷᱟᱨᱟ ᱜᱮᱭᱟ, ᱩᱱᱟᱹᱜ ᱪᱚᱨᱚᱠᱮ ᱞᱩᱦᱩ ᱠᱮᱜᱼᱟ, ᱵᱩᱡᱷᱟᱹᱣ ᱪᱮ, ᱩᱱᱟᱹᱜ ᱪᱚᱨᱚᱠᱮ ᱞᱩᱦᱩ ᱠᱮᱜᱼᱟ ᱛᱚ᱾ ᱟᱨ ᱢᱤᱢᱤᱫ ᱡᱟᱭᱜᱟ ᱫᱚ ᱠᱚᱢᱮᱰᱤ ᱫᱷᱟᱨᱟ ᱟᱹᱰᱤ ᱪᱮᱦᱨᱟ ᱫᱟᱹᱵᱤ ᱠᱚ ᱱᱚᱜᱼᱚ ᱱᱚᱝᱠᱟᱭ ᱦᱤᱞᱟᱹᱣᱮᱫ ᱛᱟᱦᱮᱸᱫ, ᱟᱹᱰᱤ ᱢᱚᱡᱽ ᱞᱩᱦᱩ ᱠᱮᱫ ᱛᱟᱦᱮᱸᱫ᱾ ᱛᱟᱨᱯᱚᱨᱮ ᱤᱧ ᱛᱟᱭᱚᱢ ᱨᱮ ᱵᱟᱹᱦᱩᱭ ᱥᱟᱵ ᱞᱮᱱ ᱛᱟᱦᱮᱸᱫ, ᱩᱱᱤ ᱵᱟᱹᱦᱩ ᱫᱚ ᱟᱫᱚᱭ ᱢᱮᱱᱟ, "ᱦᱟᱯᱮ ᱤᱧ ᱫᱚ ᱠᱟᱹᱴᱤᱡ ᱵᱟᱦᱨᱮ ᱥᱮᱱ ᱤᱧ ᱥᱮᱱ ᱦᱮᱡ ᱞᱮᱱ ᱜᱮ, ᱟᱫᱚ ᱱᱟᱦᱟᱜ ᱤᱧ ᱮᱱᱮᱡᱼᱟ᱾" ᱛᱟᱨᱯᱚᱨᱮ ᱩᱱᱤ ᱥᱮᱱ ᱞᱮᱱᱠᱷᱟᱱ ᱤᱧ ᱯᱩᱨᱟᱹᱧ ᱢᱩᱪᱟᱹᱫ ᱩᱛᱟᱹᱨ ᱮᱱᱟ ᱥᱮ, ᱩᱱᱤ ᱠᱚᱲᱟ ᱜᱤᱫᱽᱨᱟᱹ ᱫᱚ ᱛᱤᱨᱮ ᱪᱚᱭ ᱦᱮᱡ ᱠᱟᱛᱮ ᱤᱧᱟᱹᱜ ᱛᱤ ᱨᱮᱫᱚ ᱯᱩᱨᱟᱹ ᱡᱷᱟᱢᱯᱟ ᱟᱠᱟᱱᱟ᱾ ᱤᱧ ᱵᱷᱟᱹᱵᱤ ᱠᱤᱧ ᱚᱠᱚᱭᱟᱜ ᱨᱟᱪᱟᱜ ᱠᱮᱫᱤᱧᱟ, ᱫᱮᱠᱷᱮ ᱞᱟᱜᱚ ᱩᱱᱤ ᱠᱚᱲᱟ ᱜᱤᱫᱽᱨᱟᱹ ᱠᱟᱱᱟ᱾ ᱛᱟᱨᱯᱚᱨᱮ ᱤᱧ ᱴᱷᱮᱱ ᱚᱱᱠᱟᱭ ᱮᱱᱮᱡ ᱠᱟᱱᱟ ᱫᱚ ᱟᱹᱰᱤ ᱢᱚᱡᱽ ᱮ ᱦᱤᱞᱟᱹᱜ ᱠᱟᱱ ᱛᱟᱦᱮᱸᱫ᱾ ᱟᱫᱚᱧ ᱢᱮᱛᱟᱭ ᱠᱟᱱᱟ, "ᱵᱟᱹᱵᱩ, ᱟᱹᱰᱤ ᱠᱚᱲᱟᱢ ᱮᱱᱮᱡ ᱠᱟᱱᱟ ᱵᱟᱪᱚ, ᱚᱠᱟ ᱠᱷᱚᱱᱟᱜ ᱮᱢ ᱦᱮᱡ ᱟᱠᱟᱱᱟ?" ᱟᱫᱚᱭ ᱢᱮᱱᱮᱫᱼᱟ, "ᱵᱟᱝᱟ, ᱟᱞᱮ ᱫᱚ ᱪᱚᱠᱤ ᱠᱷᱮᱲᱣᱟᱲ ᱞᱮ ᱦᱮᱡ ᱟᱠᱟᱱᱟ, ᱰᱷᱟᱸᱜᱟ ᱟᱢ ᱠᱷᱚᱱᱟᱜ ᱞᱮ ᱦᱮᱡ ᱟᱠᱟᱱᱟ ᱢᱤᱫᱴᱟᱝ᱾" ᱟᱫᱚ ᱮᱱᱠᱷᱟᱱ ᱫᱚᱧ ᱢᱮᱛᱟᱭ ᱠᱟᱱᱟ, "ᱟᱹᱰᱤ ᱪᱚᱨᱚᱠ ᱵᱤᱱ ᱮᱱᱮᱡ ᱠᱟᱱᱟ ᱵᱟᱥᱮ, ᱟᱨ ᱠᱟᱹᱴᱤᱡ ᱱᱟᱦᱟᱜ ᱵᱤᱱ ᱦᱟᱨᱟ ᱞᱮᱱᱠᱷᱟᱱ ᱫᱚ ᱟᱨᱦᱚᱸ ᱢᱚᱡᱽ ᱫᱷᱟᱨᱟ ᱵᱤᱱ ᱮᱱᱮᱡ ᱵᱟᱪᱮ?" ᱟᱫᱚᱭ ᱢᱮᱱᱟ, "ᱦᱩᱸ, ᱟᱹᱰᱤ ᱠᱚᱲᱟ ᱮᱱᱮᱡ ᱫᱚᱧ ᱠᱩᱥᱤᱭᱟᱜᱼᱟ᱾" ᱟᱫᱚ ᱦᱩᱰᱤᱧᱮᱱᱮ, ᱥᱮᱬᱟᱭᱮᱱᱮ, ᱦᱟᱲᱟᱢᱮᱱᱮ, ᱫᱩᱲᱩᱢᱮᱱᱮ, ᱵᱟᱝ ᱛᱟᱦᱮᱸ, ᱡᱮᱛᱮ ᱦᱚᱲᱟᱜ ᱜᱮ ᱨᱟᱹᱥᱠᱟᱹ ᱫᱚ ᱚᱱᱠᱟ ᱜᱮ ᱟᱹᱰᱤ ᱢᱚᱡᱽ ᱦᱩᱭᱱᱟ᱾ ᱚ, ᱟᱨ ᱢᱤᱫᱴᱟᱝ ᱠᱟᱛᱷᱟ, ᱯᱚᱰᱟᱰᱤᱦᱟᱹ ᱨᱮᱦᱚᱸ ᱞᱮ ᱪᱟᱞᱟᱣ ᱞᱮᱱ ᱛᱟᱦᱮᱸᱫ, ᱚᱸᱰᱮ ᱦᱚᱸ ᱵᱷᱤᱰᱤᱭᱳᱧ ᱥᱩᱴ ᱟᱠᱟᱫ ᱜᱮᱭᱟ, ᱚᱱᱟ ᱵᱟᱹᱧ, ᱫᱮᱞᱟ ᱛᱮᱦᱮᱧᱟᱜ ᱵᱷᱤᱰᱤᱭᱳ ᱨᱮᱜᱮ ᱚᱱᱟ ᱵᱷᱤᱰᱤᱭᱳ ᱫᱚ ᱠᱟᱹᱴᱤᱡ ᱵᱚᱱ ᱢᱮᱥᱟ ᱧᱚᱜ ᱠᱟᱜᱼᱟ, ᱢᱮᱥᱟ ᱠᱟᱛᱮ ᱵᱚᱱ ᱧᱮᱞ ᱧᱚᱜ ᱠᱟᱜᱼᱟ ᱚᱱᱟ ᱡᱷᱚᱞᱚᱠ ᱛᱮ᱾ ᱪᱚᱞᱚ, ᱟᱨ ᱟᱞᱚᱯᱮ ᱵᱷᱟᱹᱵᱤᱭᱟ ᱡᱮ ᱱᱚᱣᱟ ᱵᱷᱤᱰᱤᱭᱳ ᱥᱟᱶ ᱛᱮᱜᱮ ᱛᱮᱦᱮᱧᱟᱜ ᱵᱷᱤᱰᱤᱭᱳ ᱫᱚ ᱢᱩᱪᱟᱹᱫ ᱮᱱᱟ, ᱟᱨᱦᱚᱸ ᱛᱟᱭᱚᱢ ᱥᱮᱱ ᱠᱟᱛᱷᱟ ᱢᱮᱱᱟᱜ ᱜᱮᱭᱟ ᱠᱟᱛᱷᱟ, ᱟᱨ ᱟᱞᱚᱯᱮ ᱥᱠᱤᱯᱟ, ᱦᱳᱭ ᱪᱮ ᱟᱞᱚ᱾ ᱚᱯᱤᱥᱤᱭᱟᱞ ᱥᱟᱱᱛᱟᱲᱤ ᱪᱮᱱᱮᱞ, ᱩᱱᱠᱤᱱ ᱟᱹᱰᱤ ᱟᱹᱰᱤ ᱥᱟᱨᱦᱟᱣ᱾ ᱟᱨ ᱯᱷᱤᱭᱩᱪᱟᱨ ᱟᱨᱥᱤ ᱠᱨᱤᱭᱮᱥᱚᱱ, ᱟᱹᱵᱤᱱ ᱦᱚᱸ ᱟᱹᱰᱤ ᱟᱹᱰᱤ ᱥᱟᱨᱦᱟᱣ᱾ ᱟᱨ ᱠᱨᱤᱭᱮᱥᱚᱱ ᱚᱯᱷ ᱦᱟᱸᱥᱫᱟ ᱵᱟᱠᱷᱩᱞ, ᱟᱹᱵᱤᱱ ᱦᱚᱸ ᱟᱹᱰᱤ ᱟᱹᱰᱤ ᱥᱟᱨᱦᱟᱣ᱾ ᱟᱨ ᱵᱷᱤᱢᱚᱥᱮᱱ ᱢᱟᱨᱰᱤ, ᱟᱹᱵᱤᱱ ᱦᱚᱸ ᱟᱹᱰᱤ ᱟᱹᱰᱤ ᱥᱟᱨᱦᱟᱣ᱾ ᱪᱮᱫ ᱠᱷᱟᱹᱛᱤᱨ ᱢᱟᱥᱮ ᱥᱟᱨᱦᱟᱣ ᱫᱚ? ᱤᱧ ᱦᱚᱞᱟ ᱡᱮᱛᱮ ᱵᱮᱲᱮ ᱢᱮᱠᱚᱯ ᱯᱷᱮᱠᱚᱯ ᱠᱟᱛᱮ ᱠᱮᱢᱮᱨᱟ ᱥᱟᱢᱱᱮ ᱛᱤᱧ ᱦᱮᱡ ᱮᱱᱟ, ᱧᱮᱞ ᱜᱚᱫ ᱠᱤᱧ ᱛᱮᱦᱮᱧᱟᱜ ᱪᱮᱦᱨᱟ ᱫᱚ ᱠᱟᱹᱴᱤᱡ ᱵᱷᱮᱜᱟᱨ ᱫᱷᱟᱨᱟ ᱧᱚᱜ ᱜᱮᱭᱟ ᱥᱮ᱾ ᱮᱠᱡᱟᱠᱴᱞᱤ ᱚᱱᱠᱟ ᱜᱮ ᱟᱯᱮ ᱦᱚᱸ ᱤᱧᱟᱹᱜ ᱞᱩᱠ ᱤᱫᱤ ᱠᱟᱛᱮ ᱜᱮᱯᱮ ᱠᱚᱢᱮᱱᱴ ᱟᱠᱟᱫᱼᱟ, ᱚᱱᱟ ᱠᱷᱟᱹᱛᱤᱨ ᱛᱮ ᱟᱹᱰᱤ ᱟᱹᱰᱤ ᱥᱟᱨᱦᱟᱣᱤᱧ ᱪᱟᱞ ᱟᱯᱮ ᱠᱟᱱᱟ᱾ ᱪᱮᱫᱟᱜ ᱥᱮ ᱤᱧ ᱦᱚᱸ ᱦᱚᱞᱟᱧ ᱵᱷᱟᱹᱵᱤᱭᱮᱫ ᱜᱮ ᱛᱟᱦᱮᱸᱫ ᱡᱮ ᱤᱧ ᱠᱤᱪᱷᱩ ᱱᱤᱭᱩ ᱜᱤᱧ ᱧᱮᱞᱚᱜ ᱠᱟᱱᱟ, ᱟᱨ ᱟᱯᱮᱭᱟᱜ ᱠᱚᱢᱮᱱᱴ ᱦᱚᱸ ᱚᱱᱠᱟ ᱜᱮ ᱦᱮᱡ ᱟᱠᱟᱱᱟ ᱡᱮ ᱤᱧ ᱫᱚ ᱦᱚᱞᱟ ᱱᱤᱭᱩ ᱞᱩᱠ ᱜᱤᱧ ᱧᱮᱞᱚᱜ ᱠᱟᱱ ᱛᱟᱦᱮᱸᱫ᱾ ᱛᱚ ᱟᱹᱰᱤ ᱟᱹᱰᱤ ᱥᱟᱨᱦᱟᱣ᱾ ᱟᱨ ᱚᱱᱟ ᱜᱮᱠᱚ ᱢᱮᱱᱟᱠᱚ, ᱚᱠᱚᱭ ᱵᱟᱨᱮᱛᱮ, ᱟᱨ ᱵᱟᱰᱟᱭ ᱜᱮ ᱛᱟᱦᱮᱸᱧ ᱟᱯᱮ ᱫᱚ ᱱᱟᱦᱟᱜ ᱱᱚᱝᱠᱟ ᱜᱮ ᱠᱚᱢᱮᱱᱴ ᱟᱯᱮ ᱢᱮᱱᱛᱮ, ᱪᱮᱫᱟᱜ ᱥᱮ ᱱᱤᱭᱟᱹ ᱯᱩᱨᱵᱚ ᱨᱮᱦᱚᱸ ᱠᱚᱢᱮᱱᱴ ᱚᱱᱠᱟ ᱜᱮ ᱦᱮᱡ ᱵᱟᱲᱟ ᱟᱠᱟᱱᱟ᱾ ᱟᱨ ᱦᱚᱞᱟ ᱤᱧ ᱡᱟᱦᱟᱸᱧ ᱪᱤᱱᱛᱟᱹ ᱞᱮᱫᱼᱟ, ᱚᱱᱟ ᱜᱮ ᱦᱩᱭᱱᱟ ᱟᱯᱮᱭᱟᱜ ᱠᱚᱢᱮᱱᱴ ᱨᱮᱦᱚᱸ᱾ ᱟᱫᱚ ᱚᱱᱮ ᱢᱮᱱᱟᱠᱚ, ᱚᱠᱚᱭᱟᱜ ᱵᱟᱨᱮᱛᱮ ᱡᱩᱫᱤ ᱢᱤᱫ ᱡᱚᱠᱷᱟ ᱫᱤᱞ ᱥᱮ ᱡᱩᱫᱤᱢ ᱩᱭᱦᱟᱹᱨᱟ ᱢᱮᱱᱠᱷᱟᱱ ᱥᱮ, ᱟᱡᱟᱜ ᱢᱚᱱᱮ ᱨᱮ ᱪᱮᱫ ᱜᱷᱚᱴᱟᱣ ᱠᱟᱱᱟ ᱥᱮ ᱪᱮᱫ ᱮ ᱵᱷᱟᱹᱵᱤᱭᱮᱫᱼᱟ, ᱚᱱᱠᱟ ᱟᱢᱮᱢ ᱴᱷᱤᱠᱟᱹ ᱫᱟᱲᱮᱭᱟᱜ ᱜᱮᱭᱟ᱾ ᱱᱚᱜᱼᱚ ᱱᱚᱣᱟ ᱜᱮ ᱛᱟᱦᱮᱸ ᱠᱟᱱ ᱛᱟᱦᱮᱸᱫ᱾ ᱛᱚ ᱟᱯᱮ ᱥᱟᱱᱟᱢ ᱠᱚᱜᱮᱧ ᱟᱨ ᱫᱚᱦᱲᱟ ᱟᱭᱢᱟ ᱟᱭᱢᱟ ᱥᱟᱨᱦᱟᱣ ᱤᱧ ᱪᱟᱞ ᱟᱯᱮ ᱠᱟᱱᱟ᱾ ᱟᱨ ᱟᱵᱚᱣᱟᱜ ᱥᱚᱢᱯᱚᱨᱠᱚ ᱱᱚᱝᱠᱟ ᱜᱮ ᱡᱤᱭᱟᱹᱲ ᱛᱟᱦᱮᱱ ᱢᱟ᱾ ᱟᱨ ᱛᱮᱦᱮᱧᱟᱜ ᱵᱷᱤᱰᱤᱭᱳ ᱫᱚ ᱛᱚᱵᱮ ᱱᱚᱰᱮ ᱜᱮᱵᱚᱱ ᱫᱚᱦᱚᱭᱟ᱾ ᱢᱟ ᱟᱨ ᱫᱚᱦᱲᱟ ᱥᱟᱱᱟᱢ ᱠᱚᱜᱮ ᱡᱚᱦᱟᱨ᱾